ᱨᱚᱜᱷᱩᱱᱟᱛᱷ ᱥᱤᱝ ᱜᱚᱢᱠᱮ ᱛᱟᱹᱠᱤᱱ ᱠᱮᱥᱤᱯᱩᱨ ᱡᱤᱯᱤ, ᱡᱟᱦᱟᱸᱭ ᱟᱞᱮ ᱚᱠᱛᱚ ᱨᱮ ᱥᱟᱶ ᱥᱟᱶᱛᱮ ᱥᱮᱱ ᱞᱮᱱᱟᱞᱮ ᱯᱮᱥᱟ ᱨᱮᱱᱟᱜ ᱴᱨᱮᱱᱤᱝ ᱞᱟᱹᱜᱤᱫ ᱵᱷᱩᱵᱽᱱᱮᱥᱚᱨ ᱥᱚᱨᱠᱟᱨ ᱯᱟᱦᱴᱟ ᱠᱷᱚᱱ᱾ ᱩᱱᱠᱤᱱ ᱱᱤᱛᱚᱜ ᱤᱧ ᱫᱩ ᱫᱮᱞᱟ ᱠᱤᱱᱟ, ᱩᱱᱠᱤᱱ ᱟᱹᱠᱤᱱᱟᱜ ᱞᱮᱝᱜᱩᱭᱮᱡᱽ, ᱳᱱ ᱞᱮᱝᱜᱩᱭᱮᱡᱽ ᱛᱮ ᱟᱵᱚ ᱠᱚ ᱥᱟᱱᱟᱢ ᱠᱚ ᱛᱟᱞᱟᱨᱮ ᱯᱮᱥᱟ ᱤᱫᱤ ᱠᱟᱛᱮ ᱵᱟᱨ ᱯᱚᱫ ᱠᱤᱱ ᱞᱟᱹᱭ ᱟᱵᱚᱱᱟ, ᱡᱟᱹᱥᱛᱤ ᱫᱚ ᱵᱟᱝᱟ᱾ ᱢᱟᱹᱱᱟᱱ ᱥᱚᱵᱷᱟᱯᱚᱛᱤ ᱵᱟᱦᱟᱫᱩᱨ ᱵᱟᱹᱵᱩ ᱛᱟᱹᱠᱤᱱ ᱟᱨ ᱵᱷᱚᱜᱚᱵᱟᱱ ᱵᱤᱨᱥᱟ ᱢᱩᱱᱰᱟ, ᱥᱤᱫᱩ ᱠᱟᱹᱱᱦᱩ, ᱪᱟᱸᱫᱽ ᱵᱷᱟᱭᱨᱚᱵ, ᱡᱮᱛᱮ ᱜᱮ ᱢᱮᱱᱟᱜ ᱠᱚᱣᱟ ᱫᱤᱥᱚᱢ ᱫᱩᱞᱟᱹᱲᱤᱭᱟᱹ ᱠᱚ, ᱟᱵᱚᱣᱟᱜ ᱫᱤᱥᱚᱢ ᱥᱟᱢᱵᱲᱟᱣ ᱠᱮᱱ ᱠᱚ, ᱤᱱᱠᱩᱣᱟᱜ ᱠᱟᱴᱟ ᱥᱩᱵᱟᱹ ᱨᱮ ᱟᱹᱞᱤᱧᱟᱜ ᱡᱚᱦᱟᱨ᱾ ᱟᱨ ᱱᱮᱨᱮ ᱢᱟᱹᱡᱷᱤ ᱥᱚᱵᱷᱟ ᱛᱟᱱ ᱵᱷᱚᱸᱡᱽ ᱫᱤᱥᱚᱢ ᱨᱮᱱ ᱯᱮᱲᱟ ᱠᱚ, ᱵᱟᱞᱮᱥᱚᱨ ᱫᱤᱥᱚᱢ ᱨᱮᱱ ᱯᱮᱲᱟ ᱠᱚ, ᱟᱨ ᱦᱮᱱ ᱦᱚᱯᱚᱨ ᱪᱟᱯᱟᱛ ᱛᱮᱫ ᱠᱚ ᱦᱮᱡ ᱥᱮᱴᱮᱨ ᱟᱠᱟᱱ, ᱢᱟᱲᱟᱝ ᱥᱮᱫ ᱨᱮ ᱫᱩᱵ ᱟᱠᱟᱱ ᱢᱤᱥᱤ ᱠᱚ, ᱢᱟᱯᱟᱨᱟᱝ ᱦᱚᱲ ᱠᱚ, ᱥᱚᱵᱮᱱ ᱠᱚ ᱛᱟᱨᱮ ᱟᱹᱞᱤᱧᱟᱜ ᱡᱚᱦᱟᱨ᱾ ᱟᱨ ᱦᱩᱯᱲᱤ ᱦᱟᱜᱟ ᱢᱤᱥᱤ ᱠᱚᱠᱮ ᱟᱹᱞᱤᱧᱟᱜ ᱥᱤᱧ ᱥᱟᱭᱟᱫ᱾ ᱛᱚᱵᱮ ᱤᱥᱩ ᱨᱟᱹᱥᱠᱟᱹᱱ ᱠᱟᱡᱤ ᱛᱤᱥᱤᱝ ᱢᱟᱹᱱ ᱤᱛᱤᱦᱟᱥ ᱨᱮᱭᱟᱜ ᱢᱟᱹᱱ ᱚᱞ ᱡᱟᱱᱟ, ᱤᱛᱤᱦᱟᱥ ᱨᱮ ᱢᱟᱹᱱ ᱞᱟᱭᱤᱱ ᱚᱞ ᱡᱟᱱᱟ ᱡᱮ ᱵᱟᱞᱮᱥᱚᱨ ᱡᱤᱞᱟ ᱨᱮ ᱢᱚᱭᱚᱱ ᱜᱮᱭᱟ ᱯᱮᱥᱟ ᱚᱧᱪᱚᱞ, ᱱᱤᱲᱜᱤᱨ ᱜᱮ ᱢᱚᱭᱚᱱ ᱢᱮᱱᱟᱜᱟ ᱤᱱᱟ ᱥᱤᱰᱩᱞ ᱮᱨᱤᱭᱟ, ᱚᱠᱟᱴᱤ ITDA block ᱟᱨ ᱯᱮᱥᱟ ᱚᱧᱪᱚᱞ ᱢᱮᱱᱛᱮ ᱢᱮᱱᱚᱜ ᱛᱟᱱᱟ᱾ ᱢᱮᱱᱫᱚ ᱥᱨᱤᱫᱷᱚᱨ ᱵᱟᱵᱩ ᱛᱟᱹᱠᱤᱱ ᱠᱤᱱ ᱠᱟᱡᱤ ᱠᱮᱫ ᱞᱮᱠᱟ, ᱟᱵᱚ ᱯᱮᱥᱟ ᱟᱭᱤᱱ ᱠᱟᱱᱟ, ᱤᱱᱟᱹ ᱠᱟᱵᱚᱱ ᱤᱛᱩᱣᱟᱱᱟ᱾ ᱯᱮᱥᱟ ᱟᱭᱤᱱ ᱨᱮ ᱠᱟᱱᱟ ᱚᱫᱷᱤᱠᱟᱨ ᱟᱵᱚᱱᱟᱜ ᱢᱮᱱᱟᱜ, ᱤᱱᱟᱹ ᱠᱚ ᱟᱵᱚ ᱠᱟᱵᱚᱱ ᱤᱛᱩᱣᱟᱱᱟ᱾ ᱠᱟᱵᱚᱱ ᱤᱛᱩᱭ ᱨᱮᱭᱟᱜ ᱢᱮᱱ ᱠᱟᱨᱚᱱ ᱢᱮᱱᱟᱜ᱾ ᱠᱟᱨᱚᱱ ᱚᱸᱰᱮ ᱫᱚ ᱦᱩᱭᱩᱜ ᱛᱟᱱᱟ, ᱚᱠᱚᱱ ᱠᱚ ᱤᱱᱟᱹ ᱫᱟᱭᱤᱛᱛᱚ ᱨᱮ ᱢᱮᱱᱟᱜ ᱠᱚᱣᱟ, ᱯᱮᱥᱟ ᱟᱭᱤᱱ ᱴᱟᱠᱚ ᱞᱟᱹᱜᱩᱭᱟ, ᱟᱨ ᱯᱮᱥᱟ ᱟᱭᱤᱱ ᱞᱟᱹᱜᱩ ᱠᱟᱛᱮ ᱟᱹᱫᱤᱵᱟᱹᱥᱤ ᱦᱚᱲ ᱠᱚᱜᱮ ᱩᱯᱚᱠᱨᱩᱛᱚ ᱱᱟᱜᱮᱱ ᱛᱮ ᱡᱮ ᱫᱟᱭᱤᱛᱛᱚ ᱨᱮ ᱢᱮᱱᱟᱜ ᱠᱚᱣᱟ ᱯᱨᱚᱥᱟᱥᱚᱱ, ᱤᱱ ᱯᱨᱚᱥᱟᱥᱚᱱ ᱠᱚᱣᱟᱜ ᱟᱱᱛᱚᱨᱤᱠᱚᱛᱟ ᱵᱟᱹᱱᱩᱜᱼᱟ ᱡᱮᱱᱟ ᱡᱮ ᱟᱹᱫᱤᱵᱟᱹᱥᱤ ᱦᱚᱲ ᱠᱚ ᱢᱟᱲᱟᱝ ᱛᱮᱠᱚ ᱥᱮᱱᱚᱜ ᱠᱟ, ᱟᱹᱫᱤᱵᱟᱹᱥᱤ ᱦᱚᱲ ᱠᱚᱣᱟᱜ ᱚᱨᱛᱷᱚᱱᱳᱭᱛᱤᱠ ᱟᱨ ᱥᱟᱝᱥᱠᱨᱤᱛᱤᱠ ᱟᱨ ᱟᱠᱚᱣᱟᱜ ᱦᱟᱥᱟ ᱟᱨ ᱵᱷᱟᱥᱟ ᱨᱮᱭᱟᱜ ᱰᱮᱵᱷᱞᱚᱯ ᱦᱩᱭᱩᱜᱼᱟ᱾ ᱤᱱᱟᱹ ᱯᱚᱨᱮ ᱟᱵᱚ ᱯᱨᱚᱥᱟᱥᱚᱱ ᱨᱮ ᱫᱩᱵ ᱟᱠᱟᱱ ᱫᱤᱠᱩ ᱠᱚ, ᱩᱱᱠᱩ ᱵᱚᱱ ᱢᱮᱱᱮ ᱫᱤᱠᱩ ᱠᱚ, ᱤᱱ ᱫᱤᱠᱩ ᱦᱚᱲ ᱠᱚᱣᱟᱜ ᱫᱚ ᱟᱱᱛᱚᱨᱤᱠᱚᱛᱟ ᱵᱟᱹᱱᱩᱜ᱾ ᱤᱛᱩ ᱤᱛᱩᱣᱟᱱ ᱛᱮ ᱠᱟᱠᱚ ᱤᱛᱩᱣᱟᱱᱟ, ᱠᱤᱝᱵᱟ ᱴᱳᱴᱟᱞ ᱜᱮ ᱠᱟᱠᱚ ᱤᱛᱩᱣᱟᱱᱟ, MLA MP ᱠᱚ ᱵᱤ ᱠᱟᱠᱚ ᱤᱛᱩᱣᱟᱱᱟ, ᱯᱮᱥᱟ ᱟᱭᱤᱱ ᱢᱚᱭᱮᱱ ᱢᱮᱱᱛᱮ ᱢᱮᱱᱟᱜᱟ᱾ ᱛᱮᱵᱮ ᱫᱚ ᱥᱨᱤᱫᱷᱚᱨ ᱵᱟᱵᱩ ᱛᱟᱹᱠᱤᱱᱟᱜ ᱠᱟᱡᱤ ᱞᱮᱠᱟᱛᱮ ᱡᱮ ᱟᱵᱚ ᱛᱟᱨᱮ ᱟᱭᱤᱱ ᱛᱟᱭᱡᱟ ᱨᱮ ᱠᱟ ᱦᱩᱭᱩᱜᱼᱟ, ᱟᱵᱚ ᱛᱟᱨᱮ ᱥᱚᱱᱚ ᱫᱷᱚᱛᱤ ᱢᱮᱱᱟᱜᱟ, ᱢᱮᱱᱠᱮᱨ ᱫᱚ ᱠᱟ ᱦᱩᱭᱩᱜᱼᱟ, ᱤᱱᱟᱹ ᱠᱚ ᱛᱩᱥᱤᱝ ᱛᱮ ᱦᱩᱭᱩᱜᱼᱟ᱾ ᱤᱱᱟᱹ ᱵᱚᱱ ᱛᱩᱥᱤᱝ ᱞᱮ ᱨᱮᱫᱚ ᱟᱵᱚ ᱪᱮᱦᱨᱟ ᱵᱚᱱ ᱞᱮᱞᱚᱜᱟ ᱟᱨ ᱟᱵᱚᱣᱟᱜ ᱤᱭᱟᱹ ᱵᱚᱱ ᱫᱟᱯᱟᱞ ᱫᱟᱲᱮᱭᱟᱜᱼᱟ᱾ ᱤᱱᱠᱟᱜᱮ ᱯᱮᱥᱟ ᱟᱭᱤᱱ ᱫᱟ ᱟᱭᱤᱱ ᱵᱚᱦᱤ ᱨᱮ ᱛᱟᱭᱡᱟᱱ ᱨᱮ ᱯᱮᱥᱟ ᱟᱭᱤᱱ ᱨᱮᱭᱟᱜ ᱵᱚᱦᱤ ᱢᱚᱭᱚᱱ ᱢᱮᱱᱟᱜᱟ, ᱱᱮ ᱱᱤᱭᱟᱹ ᱦᱩᱭᱩᱜ ᱛᱟᱱᱟ ᱯᱮᱥᱟ ᱟᱭᱤᱱ ᱵᱚᱦᱤ᱾ ᱱᱤᱭᱟᱹ ᱯᱮᱥᱟ ᱟᱭᱤᱱ ᱵᱚᱦᱤ ᱵᱷᱩᱵᱚᱱᱮᱥᱚᱨ ᱨᱮ ᱪᱤᱱᱛᱟ ᱴᱨᱮᱱᱤᱝ ᱞᱮ ᱥᱮᱱ ᱞᱮᱱᱟ, ᱟᱞᱮ ᱠᱚ ᱮᱢᱟ ᱞᱮ ᱞᱮᱭᱟ᱾ ᱟᱨ ᱱᱮᱠᱟ ᱦᱟᱛᱩ ᱫᱤᱥᱚᱢ ᱠᱚᱨᱮ ᱵᱚᱦᱤ ᱫᱚᱠᱟᱱ ᱠᱚᱨᱮ ᱫᱟᱬᱟ ᱠᱮᱨ ᱠᱟᱱᱟᱢᱚᱜ ᱛᱟᱱᱟ᱾ ᱪᱮᱫ ᱨᱮ ᱠᱟᱱᱟᱢᱚᱜᱼᱟ? ᱢᱚᱭᱚᱱ ᱟᱭᱤᱱ ᱵᱚᱦᱤ, ᱥᱚᱨᱠᱟᱨ ᱚᱠᱟ ᱟᱭᱤᱱ ᱮ ᱠᱚᱨᱟᱣ ᱛᱟᱫᱟ, ᱚᱠᱟ ᱵᱚᱱ ᱢᱮᱱ ᱡᱮᱫᱟ 1996 ᱯᱮᱥᱟ ᱟᱭᱤᱱ ᱞᱟᱜᱩ ᱡᱮᱱᱟ 73 ᱥᱚᱝᱵᱤᱫᱷᱟᱱ ᱥᱚᱝᱥᱳᱫᱷᱚᱱ ᱯᱚᱨᱮ, ᱤᱱᱟᱹ ᱯᱮᱥᱟ ᱟᱭᱤᱱ ᱨᱮᱭᱟᱜ ᱵᱚᱦᱤ ᱢᱚᱭᱚ ᱵᱚᱦᱤ ᱫᱚᱠᱟᱱ ᱨᱮ ᱠᱟᱱᱟᱢᱚᱜ ᱛᱟᱱᱟ᱾ ᱤᱱᱟᱹ ᱨᱮᱭᱟᱜ ᱠᱟᱨᱚᱱ ᱠᱟᱱᱟ, ᱤᱱᱟᱹ ᱨᱮᱭᱟᱜ ᱠᱟᱨᱚᱱ ᱦᱩᱭᱩᱜ ᱛᱟᱱᱟ, ᱤᱱᱠᱩ ᱠᱟ ᱠᱚ ᱤᱪᱪᱷᱟ ᱡᱮᱫᱟ ᱵᱚᱦᱤᱴᱟ ᱵᱚᱦᱤ ᱫᱚᱠᱟᱱ ᱛᱮ ᱦᱤᱡᱩᱜ ᱠᱟ᱾ ᱟᱨ ᱵᱚᱦᱤ ᱫᱚᱠᱟᱱ ᱛᱮ ᱵᱚᱦᱤᱴᱟ ᱡᱩᱫᱤ ᱦᱤᱡᱩᱜᱼᱟ, ᱟᱵᱚᱣᱟᱜ ᱫᱤᱥᱚᱢ ᱨᱮ ᱱᱚᱣᱟ ᱟᱹᱫᱤᱵᱟᱹᱥᱤ ᱦᱚᱲ ᱠᱚᱠᱚ ᱤᱛᱩᱭᱟ, ᱟᱠᱚᱣᱟᱜ ᱚᱫᱷᱤᱠᱟᱨ ᱠᱟᱱᱟ᱾ ᱟᱨ ᱟᱠᱚᱣᱟᱜ ᱚᱫᱷᱤᱠᱟᱨ ᱠᱟᱱᱟ, ᱟᱠᱚ ᱡᱩᱫᱤ ᱠᱚ ᱤᱛᱩᱭᱟ, ᱟᱵᱚ ᱠᱟ ᱵᱚ ᱤᱲᱤ ᱫᱟᱲᱮᱭᱟᱠᱚᱣᱟ? ᱤᱱᱟᱹ ᱦᱩᱭ ᱡᱮᱱᱟ ᱢᱮᱱ ᱯᱚᱭᱮᱱᱴ᱾ ᱤᱱᱟᱹᱛᱮ ᱟᱵᱚᱣᱟᱜ ᱚᱫᱷᱤᱠᱟᱨ ᱤᱫᱤ ᱱᱟᱜᱮᱱ ᱛᱮᱫᱚ ᱟᱵᱚ ᱠᱮ ᱱᱮᱠᱟ ᱫᱩᱵ ᱦᱟᱯᱮ ᱠᱟᱛᱮ ᱵᱚᱦᱤ ᱯᱚᱲᱟ ᱠᱮᱨ ᱫᱚ ᱠᱟ ᱦᱩᱭᱩᱜᱼᱟ᱾ ᱟᱵᱚ ᱠᱮ ᱞᱟᱲᱟᱭ ᱫᱚᱨᱠᱟᱨ ᱛᱟᱱᱟ, ᱟᱵᱚᱣᱟᱜ ᱚᱫᱷᱤᱠᱟᱨ ᱱᱟᱜᱮᱱ ᱟᱵᱚ ᱠᱮ ᱞᱟᱲᱟᱭ ᱫᱚᱨᱠᱟᱨ ᱛᱟᱱᱟ᱾ ᱵᱤᱨᱥᱟ ᱢᱩᱱᱰᱟ ᱛᱟᱠᱚ, ᱪᱟᱸᱫᱽ ᱵᱷᱟᱭᱨᱚᱵ ᱛᱟᱠᱚ, ᱥᱤᱫᱩ ᱠᱟᱹᱱᱦᱩ ᱛᱟᱠᱚ ᱟᱵᱚᱣᱟᱜ ᱫᱤᱥᱚᱢ ᱱᱟᱜᱮᱱ ᱠᱚ ᱞᱟᱲᱟᱭ ᱠᱟᱱᱟ, ᱟᱵᱚᱣᱟᱜ ᱦᱟᱥᱟ, ᱡᱚᱞ ᱡᱚᱝᱜᱚᱞ ᱡᱚᱢᱤᱱ ᱱᱟᱜᱮᱱ ᱞᱟᱲᱟᱭ ᱛᱟᱱ ᱠᱚ ᱛᱟᱭ ᱠᱟᱱᱟ᱾ ᱛᱤᱥᱤᱝ ᱮᱱ ᱞᱟᱲᱟᱭ ᱨᱮᱭᱟᱜ ᱥᱚᱢᱚᱭ ᱥᱮᱴᱮᱨ ᱟᱠᱟᱱᱟ᱾ ᱟᱠᱚᱣᱟᱜ ᱠᱟᱡᱤ ᱦᱚᱨᱟᱛᱮ, ᱟᱠᱚᱣᱟᱜ ᱩᱫᱩᱢ ᱦᱚᱨᱟᱛᱮ ᱟᱵᱚ ᱠᱮ ᱥᱮᱱ ᱠᱟᱛᱮ ᱟᱵᱚᱣᱟᱜ ᱚᱫᱷᱤᱠᱟᱨ ᱱᱟᱜᱮᱱ ᱛᱮ ᱟᱵᱚ ᱠᱮ ᱞᱟᱲᱟᱭ ᱫᱚᱨᱠᱟᱨ ᱛᱟᱱᱟ᱾ ᱟᱨ ᱛᱤᱥᱤᱝ ᱚᱠᱟ ᱵᱚᱱ ᱢᱮᱱ ᱠᱮᱫᱟ, ᱯᱮᱥᱟ ᱚᱧᱪᱚᱞ ᱟᱵᱚᱣᱟᱜ ᱫᱷᱤᱨᱤ ᱵᱚᱱ ᱵᱤᱫ ᱠᱮᱫᱟ, ᱡᱮ ᱱᱤᱭᱟᱹᱴᱟ ᱦᱩᱭ ᱛᱟᱱᱟ ᱥᱤᱰᱩᱞ ᱮᱨᱤᱭᱟ, ᱱᱤᱭᱟᱹ ᱯᱮᱥᱟ ᱜᱨᱟᱢ ᱥᱚᱵᱷᱟ ᱚᱧᱪᱚᱞ, ᱱᱤᱭᱟᱹ ᱵᱷᱤᱛᱟᱨ ᱛᱮ ᱦᱤᱡᱩᱜ ᱱᱟᱜᱮᱱ ᱛᱮ ᱵᱟ ᱱᱤᱭᱟᱹ ᱚᱧᱪᱚᱞ ᱨᱮᱭᱟᱜ ᱰᱮᱵᱷᱞᱚᱯ ᱠᱟᱨ ᱡᱟᱦᱟᱱ ᱠᱟᱹᱢᱤ ᱠᱟᱹᱢᱤ ᱱᱟᱜᱮᱱ ᱛᱮᱫᱚ ᱟᱞᱮᱭᱟᱜ ᱯᱟᱨᱢᱤᱥᱚᱱ ᱤᱫᱤ ᱫᱚᱨᱠᱟᱨ ᱛᱟᱱᱟ᱾ ᱤᱱᱟᱹ ᱯᱟᱨᱢᱤᱥᱚᱱ ᱴᱟ ᱟᱵᱚ ᱞᱟᱹᱜᱩ ᱤᱪᱤ ᱱᱟᱜᱮᱱ ᱫᱚ ᱚᱠᱚ ᱦᱩᱞᱟᱝ ᱵᱤᱰᱤᱳ ᱦᱤᱡᱩᱜᱼᱟ ᱟᱵᱚᱣᱟᱜ ᱱᱤᱭᱟᱹ ᱚᱧᱪᱚᱞ ᱵᱷᱤᱛᱟᱨ ᱛᱮ, ᱟᱡ ᱠᱮ ᱮᱥᱮᱫᱤ ᱫᱚᱨᱠᱟᱨ, ᱛᱚᱞᱤ ᱫᱚᱨᱠᱟᱨ᱾ ᱟᱞᱮᱭᱟᱜ ᱯᱮᱥᱟ ᱚᱧᱪᱚᱞ ᱵᱷᱤᱛᱟᱨ ᱛᱮᱢ ᱦᱤᱡᱩᱜ ᱡᱟᱱᱟ, ᱟᱞᱮ ᱠᱮ ᱠᱟ ᱠᱩᱞᱤ ᱠᱟᱛᱮ ᱪᱤᱭᱟ ᱨᱮᱭᱟᱜ ᱤᱱᱟᱹ ᱠᱚᱥᱪᱮᱱ ᱴᱟ ᱠᱚᱨᱟᱣ ᱛᱮ ᱞᱟᱜᱟᱛᱤᱧᱟ᱾ ᱤᱱᱟᱹ ᱡᱩᱫᱤ ᱠᱟ ᱵᱚᱱ ᱠᱚᱨᱟᱣᱮᱭᱟ, ᱛᱟᱦᱞᱮ ᱯᱮᱥᱟ ᱚᱧᱪᱚᱞ ᱯᱮᱥᱟ ᱚᱧᱪᱚᱞ ᱡᱟᱭᱜᱟ ᱨᱮ ᱛᱟᱭᱩᱜᱼᱟ, ᱟᱨ ᱪᱤᱞᱠᱟ ᱥᱮᱱ ᱞᱮᱫᱟ ᱮᱱᱠᱟ ᱜᱮ ᱥᱮᱱᱮᱭᱟ᱾ ᱤᱱᱟᱹᱛᱮ ᱟᱵᱚᱣᱟᱜ ᱱᱮ ᱚᱧᱪᱚᱞ ᱨᱮᱱ ᱡᱮᱛᱮ ᱟᱹᱫᱤᱵᱟᱹᱥᱤ, ᱠᱷᱟᱹᱞᱤ ᱥᱟᱱᱛᱟᱲ ᱢᱩᱱᱰᱟ ᱢᱮᱱ ᱠᱟᱨᱮ ᱠᱟ ᱦᱩᱭᱩᱜᱼᱟ, ᱥᱟᱱᱛᱟᱲ, ᱢᱩᱱᱰᱟ, ᱞᱟᱲᱠᱟ, ᱵᱟᱛᱷᱩᱲᱤ, ᱵᱷᱩᱭᱟᱸ, ᱵᱷᱩᱢᱤ, ᱡᱮᱛᱮ ᱢᱮᱱᱟᱜ ᱵᱚᱱᱟ ᱟᱹᱫᱤᱵᱟᱹᱥᱤ, ᱥᱚᱵᱮᱱ ᱟᱹᱫᱤᱵᱟᱹᱥᱤ ᱠᱚ ᱮᱠᱡᱩᱴ ᱠᱟᱛᱮ ᱟᱵᱚᱱᱟᱜ ᱯᱮᱥᱟ ᱚᱧᱪᱚᱞ ᱵᱟᱭ ᱞᱟᱜᱟᱛᱤᱧ ᱛᱟᱱᱟ᱾ ᱟᱨ ᱥᱚᱵᱮᱱ ᱟᱹᱛᱩ ᱟᱹᱛᱩ ᱠᱷᱟᱹᱞᱤ ᱢᱚᱞᱵᱚᱱᱤ ᱨᱮ ᱠᱚᱨᱟᱣ ᱠᱮᱨᱮ ᱠᱟ ᱦᱩᱭᱩᱜᱼᱟ᱾ ᱢᱚᱞᱵᱚᱱᱤ ᱞᱚ ᱥᱟᱭ ᱨᱮ ᱦᱩᱭᱩᱜ ᱫᱚᱨᱠᱟᱨ, ᱵᱚᱲᱦᱮᱭᱯᱟᱞᱟ ᱨᱮ ᱦᱩᱭᱩᱜ ᱫᱚᱨᱠᱟᱨ, ᱡᱚᱛᱚ ᱱᱤᱲᱜᱤᱨᱤ ᱵᱞᱚᱠ ᱥᱟᱨᱟ ᱨᱮ ᱱᱤᱭᱟᱹ ᱢᱟ ᱯᱮᱥᱟ ᱚᱧᱪᱚᱞ ᱛᱟᱱᱟ ᱪᱮ, ᱱᱤᱲᱜᱤᱨᱤ ᱵᱞᱚᱠ ᱴᱟ ᱯᱮᱥᱟ ᱚᱧᱪᱚᱞ, ᱱᱤᱲᱜᱤᱨᱤ ᱵᱞᱚᱠ ᱨᱮ ᱥᱚᱵᱮᱱ ᱡᱟᱭᱜᱟ ᱨᱮ ᱯᱮᱥᱟ ᱮᱨᱤᱭᱟ ᱵᱟᱭ ᱞᱟᱜᱟᱛᱤᱧ ᱛᱟᱱᱟ᱾ ᱛᱚᱵᱮ ᱡᱟᱭᱠᱤ ᱜᱮ ᱟᱵᱚᱣᱟᱜ ᱚᱫᱷᱤᱠᱟᱨ ᱵᱚᱱ ᱧᱟᱢ ᱫᱟᱲᱮᱭᱟᱜᱼᱟ᱾ ᱛᱚᱵᱮ ᱡᱟᱦᱳ, ᱵᱚᱦᱩᱛ ᱠᱚᱢ ᱥᱚᱢᱚᱭ ᱨᱮ ᱠᱷᱟᱴᱚ ᱢᱟᱪᱷᱟᱛᱮ ᱤᱥᱩ ᱤᱥᱩ ᱞᱤᱧ ᱡᱟᱜᱟᱨ ᱠᱮᱫᱟ᱾ ᱤᱱᱟᱹ ᱡᱟᱜᱟᱨ ᱠᱚ ᱥᱟᱵᱮᱱ ᱦᱚᱲ ᱟᱭᱚᱢ ᱠᱟᱛᱮ ᱟᱵᱚᱣᱟᱜ ᱵᱷᱤᱛᱟᱨ ᱢᱟᱱ ᱚᱱᱩᱵᱷᱚᱵᱮᱭᱟ ᱵᱚᱱ ᱡᱮ ᱟᱵᱚᱣᱟᱜ ᱚᱫᱷᱤᱠᱟᱨ ᱠᱟᱱᱟ ᱢᱮᱱᱟᱜᱟ᱾ ᱤᱱᱟᱹ ᱚᱫᱷᱤᱠᱟᱨ ᱠᱚ ᱢᱟᱹᱱᱤ ᱢᱟᱹᱱᱤ ᱛᱮ ᱯᱤᱪᱷᱟ ᱱᱟᱢᱮ ᱟᱠᱟᱵᱚᱱ ᱟᱨ ᱯᱤᱪᱷᱟ ᱱᱟᱢ ᱠᱟᱛᱮ ᱟᱵᱚᱣᱟᱜ ᱚᱫᱷᱤᱠᱟᱨ ᱠᱚ ᱤᱫᱤ ᱱᱟᱜᱮᱱ ᱛᱮ ᱞᱟᱲᱟᱭ ᱵᱚᱱ ᱮᱴᱮᱠ ᱟᱠᱟ᱾ ᱤᱱᱟᱹ ᱟᱥᱟ ᱤᱫᱤ ᱠᱟᱛᱮ ᱟᱹᱞᱤᱧᱟᱜ ᱡᱟᱜᱟᱨ ᱱᱮ ᱨᱮᱜᱮ ᱞᱤᱧ ᱴᱩᱸᱰᱤᱭᱟ᱾ ᱡᱚᱭ ᱵᱟᱵᱟ ᱥᱟᱨᱱᱟ ᱠᱤ ᱡᱚᱭ᱾ ᱠᱷᱟᱴᱚ ᱢᱟᱪᱷᱟᱛᱮ ᱨᱚᱜᱷᱩᱱᱟᱛᱷ ᱥᱤᱝ ᱜᱚᱢᱠᱮ ᱛᱟᱹᱠᱤᱱ ᱟᱹᱰᱤᱜᱟᱱ ᱠᱟᱛᱷᱟ ᱠᱤᱱ ᱞᱟᱹᱭᱟᱫ ᱵᱚᱱᱟ᱾ ᱯᱟᱞᱮᱱ ᱥᱟᱱᱟᱢ ᱦᱚᱲᱟᱜ ᱢᱚᱱᱮᱨᱮ ᱵᱷᱤᱡᱟᱹᱣ ᱮᱱᱟ ᱢᱮᱱᱛᱮ ᱟᱹᱞᱤᱧ ᱞᱤᱧ ᱩᱭᱦᱟᱹᱨ ᱜᱚᱫᱟ᱾